ᱦᱟᱭ, ᱦᱮᱞᱳ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧᱟᱜ ᱯᱨᱳᱜᱨᱟᱢ ᱛᱟᱞᱮ ᱢᱮᱱᱟᱜᱼᱟ ᱱᱤᱭᱩ ᱡᱟᱨᱯᱟ ᱯᱨᱳᱜᱨᱟᱢ, ᱰᱮᱵᱨᱟ ᱵᱟᱞᱤ ᱪᱚᱠ ᱨᱮ᱾ ᱟᱨ ᱤᱧ ᱫᱚ ᱱᱟᱦᱟᱜ ᱤᱧ ᱪᱟᱞᱟᱜ ᱠᱟᱱᱟ ᱱᱚᱜᱼᱚ ᱱᱚᱝᱠᱟ᱾ ᱮᱠᱪᱩᱭᱮᱞᱤ ᱟᱞᱮ ᱢᱟᱹᱞᱤᱠ ᱥᱟᱞᱟᱜ ᱨᱚᱯᱚᱲ ᱵᱟᱝ ᱦᱩᱭ ᱟᱠᱟᱱᱟ ᱡᱮ ᱱᱟᱦᱟᱜ ᱚᱠᱟ ᱥᱮᱱ ᱛᱮ ᱪᱟᱞᱟᱜ ᱦᱩᱭᱩᱜᱼᱟ᱾ ᱟᱫᱚ ᱱᱟᱦᱟᱜ ᱢᱟᱲᱟᱝ ᱫᱷᱟᱣ ᱯᱨᱳᱜᱨᱟᱢ ᱱᱟᱦᱟᱜ ᱢᱮᱫᱽᱱᱤᱯᱩᱨ ᱨᱮ ᱡᱟᱦᱟᱸ ᱯᱨᱳᱜᱨᱟᱢ ᱦᱩᱭᱮᱱ ᱫᱚ, ᱟᱫᱚ ᱩᱱ ᱡᱚᱠᱷᱚᱱ ᱫᱚ ᱱᱟᱦᱟᱜ ᱱᱚᱝᱠᱟ ᱛᱮᱜᱮ ᱠᱚ ᱦᱮᱡ ᱞᱮᱱᱟ᱾ ᱟᱫᱚ ᱵᱷᱟᱹᱵᱤᱭᱮᱫ ᱟᱹᱧ ᱯᱟᱞᱮ ᱱᱟᱦᱟᱜ ᱱᱤᱭᱟᱹ ᱫᱷᱟᱣ ᱯᱟᱞᱮ ᱱᱚᱝᱠᱟ ᱛᱮᱜᱮ ᱠᱚ ᱦᱤᱡᱩᱜᱼᱟ᱾ ᱛᱟᱨᱯᱚᱨᱮ ᱥᱮᱛᱟᱜ ᱱᱚᱵᱤᱱ ᱥᱟᱨᱮ ᱯᱷᱳᱱ ᱠᱮᱜᱼᱟ ᱡᱮ ᱵᱟᱝ, ᱱᱚᱣᱟ ᱯᱷᱮᱠᱚ ᱥᱮᱱ ᱫᱚ ᱱᱟᱦᱟᱜ ᱵᱟᱠᱚ ᱦᱤᱡᱩᱜᱼᱟ, ᱩᱱᱠᱩ ᱫᱚ ᱱᱟᱦᱟᱜ ᱠᱚ ᱪᱟᱞᱟᱜᱼᱟ ᱠᱮᱥᱤᱭᱟᱲᱤ ᱥᱮᱱ ᱛᱮ᱾ ᱟᱫᱚ ᱠᱮᱥᱤᱭᱟᱲᱤ ᱥᱮᱱ ᱛᱮᱠᱚ ᱪᱟᱞᱟᱜ ᱠᱟᱱᱟ ᱱᱟᱦᱟᱜ᱾ ᱟᱫᱚᱧ ᱞᱟᱹᱭᱟ, "ᱦᱳ, ᱛᱚᱵᱮ ᱴᱷᱤᱠ ᱜᱮᱭᱟ, ᱚᱱᱠᱟ ᱛᱮᱯᱮ ᱪᱟᱞᱟᱜ ᱠᱟᱱᱟ᱾" ᱟᱨ ᱚᱱᱠᱟᱛᱮ ᱠᱮᱥᱤᱭᱟᱲᱤ ᱥᱮᱱ ᱛᱮᱫᱚ ᱱᱟᱦᱟᱜ ᱡᱟᱦᱟᱱᱟᱜ ᱵᱟᱞᱤ ᱪᱚᱠ, ᱰᱮᱵᱨᱟ ᱵᱟᱞᱤ ᱪᱚᱠ ᱱᱟᱦᱟᱜ, ᱚᱸᱰᱮ ᱫᱚ ᱠᱤᱪᱷᱩ ᱱᱟᱦᱟᱜ ᱥᱚᱨᱴ ᱧᱚᱜᱚᱜᱼᱟ᱾ ᱟᱨ ᱱᱚᱣᱟ ᱯᱷᱮᱠᱚ ᱥᱮᱱ ᱛᱮᱠᱷᱟᱱ ᱫᱚ ᱱᱟᱥᱮᱱᱟᱜ ᱠᱤᱪᱷᱩ ᱟᱹᱪᱩᱨ ᱦᱩᱭᱩᱜᱼᱟ᱾ ᱟᱫᱚ ᱥᱚᱨᱴ ᱦᱚᱨ ᱛᱮ ᱱᱟᱦᱟᱜ ᱪᱟᱞᱟᱜ ᱠᱚ ᱞᱟᱹᱭ ᱠᱮᱜᱼᱟ᱾ ᱟᱫᱚ ᱢᱮᱛᱟᱜ ᱠᱚᱣᱟᱧ, "ᱴᱷᱤᱠ ᱜᱮᱭᱟ, ᱛᱚᱵᱮ ᱟᱯᱮ ᱢᱟᱲᱟᱝ ᱦᱟᱛᱟᱲᱚᱜ ᱯᱮ, ᱤᱧ ᱪᱟᱞᱟᱜ ᱠᱟᱹᱱᱟᱹᱧ᱾" ᱟᱫᱚ ᱚᱞᱨᱮᱰᱤ ᱤᱧ ᱱᱟᱦᱟᱜ ᱚᱲᱟᱜ ᱠᱷᱚᱱᱟᱜ ᱤᱧ ᱩᱰᱩᱠ ᱟᱠᱟᱱᱟ᱾ ᱟᱨ ᱱᱤᱛᱚᱜ ᱢᱤᱱᱟᱹᱧᱟ ᱚᱱᱟ ᱯᱷᱮᱠᱚ ᱨᱮ, ᱯᱷᱮᱠᱚ ᱚᱵᱷᱟᱨ ᱵᱨᱤᱡᱽ ᱞᱟᱛᱟᱨ ᱨᱮ ᱢᱤᱱᱟᱹᱧᱟ᱾ ᱟᱨ ᱵᱚᱥ ᱤᱧ ᱛᱟᱺᱜᱤ ᱟᱠᱟᱫᱼᱟ᱾ ᱮᱠᱪᱩᱭᱮᱞᱤ ᱢᱤᱫᱴᱟᱝ 12:30 ᱨᱮ ᱢᱤᱫᱴᱟᱝ ᱵᱚᱥ ᱛᱟᱦᱮᱸ ᱠᱟᱱᱟ ᱠᱮᱣᱡᱷᱚᱨ ᱠᱮᱞᱠᱟᱴᱟ, ᱚᱱᱟ ᱵᱚᱥ ᱫᱚ ᱠᱟᱹᱴᱤᱡ ᱤᱧ ᱯᱷᱮᱞ ᱧᱚᱜ ᱮᱱᱟ᱾ ᱟᱫᱚ ᱤᱧ ᱫᱚ ᱱᱟᱦᱟᱜ ᱤᱧ ᱵᱷᱟᱹᱵᱤ ᱞᱮᱫᱼᱟ ᱟᱞᱮ ᱚᱱᱟ ᱡᱚᱜᱚᱱᱱᱟᱛᱷᱯᱩᱨ ᱨᱮ 12:30 ᱨᱮ ᱯᱟᱞᱮᱫ ᱱᱟᱦᱟᱜ ᱮ ᱠᱨᱚᱥ ᱛᱟᱦᱮᱸᱫ, ᱛᱟᱨᱯᱚᱨᱮ 12:30 ᱢᱟᱲᱟᱝ ᱨᱮ ᱚᱱᱟ ᱫᱚ ᱠᱨᱚᱥ ᱠᱮᱜᱼᱟ᱾ ᱟᱫᱚ ᱚᱱᱟᱛᱮ ᱚᱱᱟ ᱵᱚᱥ ᱫᱚ ᱱᱟᱦᱟᱜ ᱤᱧ ᱯᱷᱮᱞ ᱟᱠᱟᱱᱟ᱾ ᱟᱫᱚ ᱚᱴᱳ ᱛᱮ ᱱᱟᱦᱟᱜ ᱱᱚᱰᱮ ᱯᱷᱮᱸᱠᱚ ᱫᱷᱟᱹᱵᱤᱡ ᱤᱧ ᱦᱮᱡ ᱟᱠᱟᱱᱟ᱾ ᱟᱫᱚ ᱯᱷᱮᱸᱠᱚ ᱨᱮᱱᱟᱜ ᱵᱚᱥ ᱤᱧ ᱛᱟᱺᱜᱤ ᱟᱠᱟᱫᱼᱟ ᱱᱟᱦᱟᱜ᱾ ᱢᱮᱫᱽᱱᱤᱯᱩᱨ ᱠᱷᱚᱲᱚᱜᱽᱯᱩᱨ ᱫᱷᱟᱹᱵᱤᱡ ᱵᱚᱥ ᱫᱚ ᱱᱟᱦᱟᱜ ᱧᱟᱢᱚᱜ ᱠᱟᱱ ᱜᱮᱭᱟ ᱥᱟᱨᱟ ᱜᱷᱟᱹᱲᱤᱡ ᱜᱮ᱾ ᱟᱫᱚ ᱱᱟᱦᱟᱜ ᱤᱧ ᱟᱥᱚᱜ ᱠᱟᱹᱱᱟᱹᱧ ᱡᱮ ᱰᱟᱭᱨᱮᱠᱴ ᱠᱮᱞᱠᱟᱴᱟ ᱵᱚᱥ ᱡᱩᱫᱤᱧ ᱧᱟᱢ ᱞᱮᱠᱷᱟᱱ, ᱢᱤᱫ ᱫᱷᱟᱣ ᱨᱮ ᱰᱟᱭᱨᱮᱠᱴ ᱤᱧ ᱱᱚᱰᱮᱧ ᱫᱩᱲᱩᱵ ᱞᱮᱱᱠᱷᱟᱱ ᱮᱠᱫᱚᱢ ᱰᱟᱭᱨᱮᱠᱴ ᱰᱮᱵᱽᱨᱟ ᱨᱤᱧ ᱟᱬᱜᱚᱱᱟ᱾ ᱰᱮᱵᱽᱨᱟ ᱠᱷᱚᱱ ᱟᱬᱜᱚ ᱠᱟᱛᱮ ᱱᱟᱦᱟᱜ ᱚᱴᱳ ᱯᱷᱳᱴᱳ ᱠᱚᱛᱮ ᱱᱟᱦᱟᱜ ᱵᱟᱞᱤ ᱪᱚᱠ ᱪᱟᱞᱟᱣ ᱦᱩᱭᱩᱜᱼᱟ᱾ ᱟᱫᱚ ᱯᱟᱨᱴᱤ ᱨᱮᱫᱚ ᱱᱟᱦᱟᱜ, ᱟᱞᱮ ᱯᱟᱨᱴᱤ ᱫᱚ ᱱᱟᱦᱟᱜ ᱚᱞᱨᱮᱰᱤ ᱢᱟᱲᱟᱝ ᱠᱟᱱᱟ ᱠᱚ, ᱩᱱᱠᱩ ᱫᱚ ᱱᱟᱦᱟᱜ ᱠᱚ ᱥᱮᱴᱮᱨ ᱡᱟᱦᱟᱱᱚᱜ ᱠᱟᱱᱟ ᱯᱟᱞᱮ ᱱᱟᱦᱟᱜ᱾ ᱟᱫᱚ ᱤᱧ ᱫᱚ ᱱᱟᱦᱟᱜ ᱤᱧ ᱥᱮᱴᱮᱨᱚᱜᱼᱟ ᱱᱟᱦᱟᱜ ᱵᱟᱹᱭ ᱵᱟᱹᱭ ᱛᱮ᱾ ᱚᱱᱠᱟ ᱱᱟᱦᱟᱜ ᱜᱟᱹᱰᱤᱧ ᱛᱟᱺᱜᱤ ᱟᱠᱟᱫᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱯᱷᱮᱸᱠᱚ ᱪᱚᱠ ᱠᱟᱱᱟ, ᱱᱚᱣᱟ ᱚᱵᱷᱟᱨ ᱵᱨᱤᱡᱽ ᱞᱟᱛᱟᱨ ᱨᱮ ᱢᱤᱱᱟᱹᱧᱟ᱾ ᱛᱚ ᱱᱤᱛᱚᱜ ᱤᱧ ᱥᱮᱴᱮᱨ ᱟᱠᱟᱱᱟᱹᱧ ᱱᱚᱣᱟ ᱠᱷᱚᱲᱚᱜᱽᱯᱩᱨ ᱵᱟᱥ ᱥᱴᱮᱱᱰ᱾ ᱟᱫᱚ ᱵᱷᱟᱹᱵᱤ ᱦᱩᱭ ᱞᱮᱱᱟ ᱱᱚᱰᱮ ᱦᱩᱱᱟᱹᱝ ᱱᱟᱥᱛᱟ ᱧᱚᱜ ᱦᱩᱭ ᱠᱚᱜᱼᱟ, ᱟᱫᱚ ᱵᱮᱥᱤ ᱜᱷᱟᱹᱲᱤᱡ ᱵᱚᱥ ᱵᱟᱭ ᱛᱤᱸᱜᱩᱭᱟ᱾ ᱯᱮ ᱧᱮᱞ ᱫᱟᱲᱮᱭᱟᱜ ᱠᱟᱱ, ᱱᱚᱣᱟ ᱫᱚ ᱠᱷᱚᱲᱚᱜᱽᱯᱩᱨ ᱤᱭᱟᱹ ᱠᱟᱱᱟ, ᱵᱟᱥ ᱥᱴᱮᱱᱰ ᱠᱟᱱᱟ᱾ ᱦᱟᱱᱮ ᱱᱟ ᱵᱚᱥ ᱛᱤᱧ ᱱᱟᱦᱟᱜ ᱤᱧ ᱪᱟᱞᱟᱜ ᱠᱟᱱᱟ, ᱡᱟᱦᱟᱸ ᱦᱚᱞᱫᱤᱭᱟ ᱚᱞ ᱟᱠᱟᱱ ᱫᱚ, ᱦᱚᱞᱫᱤᱭᱟ ᱦᱟᱹᱛᱤᱵᱟᱲᱤ, ᱚᱱᱟ ᱵᱚᱥ ᱨᱮ ᱱᱟᱦᱟᱜ ᱤᱧ ᱴᱤᱠᱤᱴ ᱟᱠᱟᱫᱼᱟ᱾ ᱚᱱᱟ ᱵᱮᱜᱽ ᱠᱚ ᱢᱮᱱᱟᱜᱼᱟ᱾ ᱟᱫᱚ ᱵᱷᱟᱹᱵᱤ ᱞᱮᱫᱟᱹᱧ ᱱᱟᱥᱛᱟ ᱧᱚᱜ ᱠᱚᱣᱟᱹᱧ ᱦᱩᱱᱟᱹᱝ᱾ ᱱᱟᱥᱛᱟ ᱨᱮᱱᱟᱜ ᱴᱟᱭᱤᱢ ᱵᱟᱹᱱᱩᱜᱼᱟ ᱪᱮᱫ ᱪᱚᱝ᱾ ᱴᱟᱭᱤᱢ ᱫᱚ ᱦᱩᱭ ᱩᱛᱟᱹᱨ ᱮᱱᱟ ᱟᱲᱟᱜ ᱨᱮᱱᱟᱜ᱾ ᱧᱮᱞᱟᱹᱧ ᱡᱟᱦᱟᱱᱟᱜ ᱪᱮᱫ ᱠᱚ ᱤᱫᱤ ᱦᱩᱭᱩᱜᱼᱟ᱾ ᱟᱨ ᱱᱚᱜᱼᱚ ᱱᱚᱛᱮ ᱤᱭᱟᱹ ᱢᱮᱱᱟᱜᱼᱟ, ᱨᱮᱞᱣᱮ ᱥᱴᱮᱥᱚᱱ ᱫᱚ ᱱᱚᱜᱼᱚ ᱱᱚᱛᱮ, ᱱᱚᱛᱮ ᱪᱟᱞᱟᱣ ᱦᱩᱭᱩᱜᱼᱟ ᱨᱮᱞᱣᱮ ᱥᱴᱮᱥᱚᱱ ᱫᱚ᱾ ᱪᱮᱫ ᱡᱚᱢ ᱦᱩᱭᱩᱜᱼᱟ? ᱪᱷᱳᱞᱟ ᱠᱚ ᱵᱟᱝᱠᱷᱟᱱ ᱧᱮᱞ ᱦᱩᱭᱩᱜᱼᱟ᱾ ᱪᱷᱳᱞᱟ ᱵᱟᱞᱟ ᱠᱚᱦᱚᱸ ᱵᱟᱠᱚ ᱧᱮᱞᱚᱜ ᱠᱟᱱᱟ᱾ ᱚᱸᱰᱮ ᱫᱚᱠᱟᱱ, ᱟᱞᱮᱭᱟᱜ ᱜᱟᱹᱰᱤ ᱨᱮ ᱢᱤᱫᱴᱮᱱ ᱪᱷᱳᱞᱟ ᱵᱟᱞᱟᱭ ᱫᱮᱡ ᱞᱮᱱᱟ ᱪᱮᱫ ᱪᱚᱝ, ᱚᱸᱰᱮ ᱜᱮ ᱢᱮᱱᱟᱭᱟ ᱯᱟᱞᱮᱫ᱾ ᱛᱚ ᱤᱧ ᱚᱞᱨᱮᱰᱤ ᱵᱟᱞᱤ ᱪᱚᱠ ᱤᱧ ᱥᱮᱴᱮᱨ ᱩᱛᱟᱹᱨ ᱟᱠᱟᱱᱟ᱾ ᱱᱚᱰᱮ ᱯᱮ ᱧᱮᱞ ᱠᱟᱱᱟ, ᱱᱚᱣᱟ ᱫᱚ ᱵᱟᱞᱤ ᱪᱚᱠ ᱥᱴᱮᱥᱚᱱ ᱠᱟᱱᱟ᱾ ᱟᱨ ᱱᱤᱛᱚᱜ ᱫᱚ ᱱᱚᱰᱮ ᱠᱷᱚᱱᱟᱜ ᱚᱱᱮ ᱚᱱᱟ ᱜᱟᱹᱰᱤ ᱛᱤᱧ ᱦᱮᱡ ᱮᱱᱟ, ᱚᱱᱟ ᱠᱟᱸᱰᱟᱠᱷᱟᱞᱤ ᱢᱮᱫᱽᱱᱤᱯᱩᱨ ᱡᱟᱦᱟᱸ ᱚᱞ ᱟᱠᱟᱱ ᱫᱚ, ᱵᱟᱝ ᱧᱮᱞᱚᱜ ᱠᱟᱱᱟ, ᱞᱟᱭᱤᱴ ᱡᱟᱹᱥᱛᱤ ᱟᱠᱟᱱᱟ᱾ ᱠᱟᱸᱰᱟᱠᱷᱟᱞᱤ ᱢᱮᱫᱽᱱᱤᱯᱩᱨ ᱡᱟᱦᱟᱸ ᱚᱞ ᱟᱠᱟᱱ ᱫᱚ, ᱚᱱᱟᱛᱤᱧ ᱦᱮᱡ ᱮᱱᱟ᱾ ᱟᱨ ᱱᱚᱣᱟ ᱫᱚ ᱥᱴᱮᱥᱚᱱ ᱠᱟᱱᱟ, ᱧᱮᱞ ᱫᱟᱲᱮᱭᱟᱜ ᱠᱟᱱᱟ, ᱯᱩᱨᱟᱹ ᱯᱷᱟᱸᱠᱟ ᱯᱷᱟᱸᱠᱟ ᱫᱷᱟᱨᱟ ᱜᱮᱭᱟ᱾ ᱟᱫᱚ ᱱᱚᱰᱮᱧ ᱵᱷᱟᱹᱵᱤᱭᱮᱫ ᱛᱟᱦᱮᱸᱫ ᱞᱚᱞᱚ ᱞᱚᱞᱚ ᱡᱟᱦᱟᱱᱟᱜ ᱧᱟᱢ ᱠᱚᱜᱼᱟ ᱦᱩᱱᱟᱹᱝ, ᱡᱚᱢ ᱦᱩᱭ ᱠᱚᱜᱼᱟ ᱞᱚᱞᱚ ᱞᱚᱞᱚ ᱫᱷᱟᱨᱟ ᱦᱟᱸᱜ᱾ ᱧᱮᱞᱮᱫᱼᱟ ᱪᱮᱫ ᱦᱚᱸ ᱞᱚᱞᱚ ᱞᱚᱞᱚ ᱫᱷᱟᱨᱟ ᱦᱟᱸᱜ ᱢᱟ ᱵᱟᱝ ᱧᱮᱞᱚᱜ ᱠᱟᱱᱟ᱾ ᱧᱮᱞ ᱦᱩᱭᱩᱜᱼᱟ ᱪᱮᱫ ᱡᱚᱢ ᱦᱩᱭᱩᱜᱼᱟ᱾ ᱱᱚᱛᱮ ᱜᱷᱩᱜᱽᱱᱤ ᱢᱩᱲᱤ ᱰᱤᱢ, ᱱᱚᱰᱮ ᱠᱟᱹᱴᱤᱡ ᱨᱳᱞ ᱱᱟᱥᱛᱟ ᱧᱚᱜ ᱦᱩᱭᱩᱜᱼᱟ᱾ ᱱᱚᱰᱮᱧ ᱦᱮᱡ ᱟᱠᱟᱱᱟ, ᱱᱚᱰᱮ ᱦᱤᱞᱤ ᱦᱚᱲᱟᱜ ᱫᱚᱠᱟᱱ ᱨᱮ᱾ ᱱᱚᱛᱮ ᱵᱚᱱ ᱧᱮᱞ ᱫᱟᱲᱮᱭᱟᱜ ᱠᱟᱱᱟ, ᱨᱳᱞ ᱵᱮᱱᱟᱣ ᱪᱟᱹᱞᱩ ᱟᱠᱟᱫᱼᱟ᱾ ᱱᱚᱰᱮ ᱨᱳᱞ ᱤᱧ ᱡᱚᱢ ᱛᱚᱨᱟᱭ ᱞᱟᱹᱜᱤᱫ᱾ ᱩᱱᱤ ᱫᱟᱫᱟ ᱦᱤᱞᱤ ᱠᱤᱱ ᱪᱷᱩᱴᱟᱹᱣ ᱟᱠᱟᱱᱟ᱾ ᱟᱨ ᱱᱚᱰᱮ ᱡᱚᱢ ᱞᱮᱠᱷᱟᱱ ᱟᱫᱚ ᱱᱚᱛᱮ ᱠᱷᱚᱱᱟᱜ ᱛᱟᱲᱟᱢ ᱛᱤᱧ ᱪᱟᱞᱟᱜᱼᱟ᱾ ᱱᱚᱰᱮ ᱠᱷᱚᱱᱟᱜ ᱱᱟᱦᱟᱜ ᱞᱚᱜᱚᱱ ᱫᱷᱟᱨᱟ ᱜᱮ ᱥᱮᱴᱮᱨ ᱦᱩᱭ ᱟᱠᱟᱱᱟ᱾ ᱨᱮᱰᱤ ᱠᱟᱱᱟ, ᱱᱚᱜᱼᱚᱭ ᱡᱚᱢ ᱦᱩᱭᱩᱜᱼᱟ, ᱡᱚᱢ ᱠᱟᱛᱮ ᱩᱴᱷᱟᱹᱣ ᱦᱩᱭᱩᱜᱼᱟ᱾ ᱟᱹᱰᱤ ᱫᱟᱨᱩᱱ᱾ ᱟᱫᱚ ᱱᱟᱥᱛᱟ ᱵᱟᱲᱟ ᱠᱟᱛᱮ ᱟᱫᱚ ᱱᱟᱦᱟᱜ ᱤᱧ ᱛᱟᱲᱟᱢ ᱟᱠᱟᱫᱼᱟ ᱱᱤᱛᱚᱜ ᱫᱚ᱾ ᱯᱮ ᱧᱮᱞ ᱫᱟᱲᱮᱭᱟᱜ ᱠᱟᱱᱟ, ᱱᱚᱸᱰᱮ ᱠᱷᱚᱱᱟᱜ ᱥᱩᱨ ᱜᱮᱭᱟ, ᱤᱱᱟᱹ ᱱᱟᱦᱟᱜ 2 ᱢᱤᱱᱤᱴ ᱜᱟᱱ ᱛᱟᱲᱟᱢ ᱦᱚᱨ ᱚᱱᱠᱟᱧ ᱛᱟᱲᱟᱢ ᱟᱠᱟᱜᱼᱟ᱾ ᱥᱩᱨ ᱨᱮᱜᱮ ᱱᱟᱦᱟᱜ ᱴᱮᱥᱚᱱ ᱦᱚᱸ ᱢᱮᱱᱟᱜᱼᱟ, ᱚᱱᱮ ᱡᱟᱦᱟᱸ ᱧᱮᱞᱚᱜ ᱠᱟᱱ ᱫᱚ ᱴᱮᱥᱚᱱ, ᱚᱸᱰᱮ ᱢᱤᱫᱴᱟᱝ ᱴᱨᱮᱱ ᱛᱤᱸᱜᱩ ᱟᱠᱟᱱᱟ᱾ ᱟᱨ ᱱᱚᱜᱼᱚ ᱱᱚᱝᱠᱟ ᱦᱚᱨ ᱫᱚ ᱱᱟᱦᱟᱜ ᱦᱚᱯᱚᱱ ᱦᱚᱯᱚᱱ ᱫᱷᱟᱨᱟ ᱜᱮᱭᱟ᱾ ᱚᱠᱟ ᱦᱚᱨ ᱛᱤᱧ ᱛᱟᱲᱟᱢ ᱟᱠᱟᱫᱼᱟ ᱱᱟᱦᱟᱜ ᱦᱟᱯᱮ, ᱦᱟᱸᱰᱮ ᱢᱤᱫᱴᱟᱝ ᱦᱚᱨ ᱛᱟᱦᱮᱸᱭᱮᱱᱟ᱾ ᱞᱮᱸᱜᱟ ᱫᱷᱟᱨᱮ ᱢᱤᱫᱴᱟᱝ ᱦᱚᱨᱤᱧ ᱵᱟᱹᱜᱤ ᱦᱚᱴᱚ ᱟᱫᱟ, ᱯᱟᱞᱮᱫ ᱚᱱᱟ ᱦᱚᱨ ᱛᱮᱜᱮ ᱪᱟᱞᱟᱣ ᱠᱟᱱᱟ ᱪᱮᱫ᱾ ᱞᱚᱠᱰᱟᱣᱩᱱ ᱢᱟᱲᱟᱝ ᱥᱮᱨᱢᱟ ᱠᱚᱨᱟᱣ ᱦᱩᱭ ᱞᱮᱱᱟ, ᱟᱨ ᱞᱚᱠᱰᱟᱣᱩᱱ ᱨᱮᱢᱟ ᱵᱚᱱᱫ ᱛᱟᱦᱮᱸ ᱠᱟᱱᱟ᱾ ᱟᱫᱚ ᱟᱹᱰᱤ ᱫᱤᱱ ᱯᱚᱨᱮ ᱱᱟᱦᱟᱜ ᱦᱮᱡ ᱦᱩᱭᱩᱜ ᱠᱟᱱᱟ, ᱟᱨ ᱦᱚᱨ ᱵᱟᱹᱧ ᱴᱷᱤᱠᱟᱹᱭᱮᱫ ᱞᱮᱭᱟ ᱥᱮ ᱡᱮ ᱱᱟᱦᱟᱜ ᱪᱮᱫ ᱞᱮᱠᱟ ᱱᱟᱦᱟᱜ᱾ ᱴᱷᱤᱠ ᱜᱮᱭᱟ, ᱧᱟᱢᱚᱜ ᱜᱮᱭᱟ ᱱᱟᱦᱟᱜ, ᱚᱠᱟᱜᱼᱟ ᱱᱟᱦᱟᱜ᱾ ᱡᱟᱦᱟᱸ ᱫᱚ ᱱᱚᱰᱮ ᱦᱩᱭᱩᱜ ᱛᱟᱦᱮᱸᱫ, ᱡᱟᱦᱟᱸ ᱫᱚ, ᱟᱫᱚ ᱚᱱᱟᱛᱮ ᱤᱧ ᱫᱚ ᱦᱟᱱᱠᱟ ᱛᱤᱧ ᱟᱹᱪᱩᱨ ᱠᱟᱱᱟ᱾ ᱢᱟᱲᱟᱝ ᱨᱮ ᱡᱟᱦᱟᱸ ᱦᱚᱨ ᱢᱤᱫᱴᱮᱱ ᱧᱟᱢ ᱞᱮᱫ ᱫᱚ, ᱚᱸᱰᱮ ᱜᱮ ᱩᱱᱟᱹᱜ ᱴᱷᱤᱠ ᱦᱚᱨ ᱛᱟᱦᱮᱸ ᱠᱟᱱᱟ᱾ ᱟᱫᱚᱧ ᱞᱟᱹᱭᱟ, ᱯᱟᱞᱮ ᱡᱟᱣ ᱴᱷᱮᱱ ᱜᱮ ᱦᱩᱭᱩᱜ ᱠᱟᱱᱟ, ᱚᱱᱟᱛᱮ ᱱᱟᱦᱟᱜ ᱦᱟᱱᱠᱟ ᱛᱤᱧ ᱟᱹᱪᱩᱨᱮᱱᱟ᱾ ᱟᱫᱚ ᱟᱹᱰᱤ ᱢᱟᱨᱟᱝ ᱛᱤᱧ ᱟᱹᱪᱩᱨᱮᱱᱟ᱾ ᱟᱫᱚ ᱱᱤᱛᱚᱜ ᱫᱚ ᱧᱟᱢ ᱩᱛᱟᱹᱨ ᱟᱠᱟᱫᱼᱟ ᱱᱟᱦᱟᱜ, ᱠᱟᱛᱮ ᱞᱟᱴᱟ ᱞᱟᱴᱟ ᱛᱤᱧ ᱛᱟᱲᱟᱢ ᱟᱠᱟᱫᱼᱟ᱾ ᱚᱲᱟᱜ ᱵᱟᱲᱜᱮ ᱵᱟᱲᱜᱮ ᱛᱮ ᱮᱠᱫᱚᱢ᱾ ᱟᱫᱚ ᱱᱤᱛᱚᱜ ᱫᱚᱧ ᱥᱮᱴᱮᱨ ᱩᱛᱟᱹᱨ ᱮᱱᱟ᱾ ᱟᱫᱚ ᱧᱮᱞᱚᱜ ᱠᱟᱱᱟ ᱦᱟᱱᱮ ᱢᱟᱨᱟᱝ ᱩᱛᱟᱹᱨ ᱞᱟᱯ ᱞᱟᱯᱟ ᱯᱩᱲᱤᱭᱟᱹ, ᱦᱟᱱᱮ ᱥᱮᱴᱮᱨ ᱩᱛᱟᱹᱨ ᱠᱟᱜ ᱟᱹᱧ᱾ ᱧᱟᱢ ᱟᱠᱟᱫ ᱛᱟᱵᱚ ᱯᱮ, ᱧᱮᱞᱚᱜ ᱠᱟᱱᱟ ᱟᱹᱰᱤ ᱞᱟᱯ ᱞᱟᱯᱟ ᱜᱮ᱾ ᱟᱫᱚ ᱱᱚᱣᱟ ᱠᱚᱨᱮ ᱫᱚ ᱩᱱᱠᱩ ᱚᱱᱟ ᱯᱟᱹᱨᱣᱟᱹ ᱠᱚᱠᱚ ᱫᱚᱠᱟᱱ ᱵᱟᱲᱟᱭ ᱛᱟᱦᱮᱸᱫ ᱱᱚᱣᱟ ᱠᱚᱨᱮ ᱫᱚ᱾ ᱟᱫᱚ ᱡᱟᱛᱨᱟ ᱫᱚ ᱦᱟᱱᱮ ᱦᱟᱱᱟ ᱫᱷᱟᱨᱮ ᱦᱩᱭᱩᱜ ᱛᱟᱦᱮᱸᱫ᱾ ᱟᱨ ᱱᱮᱥ ᱫᱚ ᱡᱟᱭᱜᱟ ᱠᱚ ᱯᱷᱤᱞᱰ ᱠᱚ ᱵᱚᱫᱚᱞ ᱟᱠᱟᱱ, ᱚᱱᱛᱮ ᱨᱮᱢᱟ ᱠᱚ ᱪᱟᱥᱮᱜᱼᱟ, ᱯᱩᱨᱟᱹ ᱠᱚ ᱞᱚᱥᱚᱫᱮᱜᱼᱟ᱾ ᱴᱷᱤᱠ ᱜᱮᱭᱟ, ᱥᱮᱴᱮᱨ ᱩᱛᱟᱹᱨ ᱞᱮᱱ ᱜᱤᱧ ᱦᱟᱸᱰᱮ ᱛᱚᱵᱮ᱾ ᱦᱟᱱᱮ ᱛᱟᱨᱟᱱ ᱵᱟᱥ ᱛᱟᱞᱮ ᱚᱸᱰᱮ ᱠᱚ ᱛᱤᱸᱜᱩ ᱟᱠᱟᱫᱼᱟ, ᱟᱨ ᱜᱨᱤᱱ ᱨᱩᱢ ᱫᱚ ᱱᱚᱛᱮ ᱨᱮ ᱢᱮᱱᱟᱜᱼᱟ ᱱᱟᱦᱟᱜ᱾ ᱟᱫᱚ ᱥᱟᱢᱟᱱ ᱠᱚ ᱠᱤᱪᱷᱩ ᱚᱱᱟ ᱜᱚᱜ ᱟᱠᱟᱫ ᱫᱚᱧ, ᱚᱱᱟ ᱠᱚᱧ ᱫᱚᱦᱚ ᱦᱚᱴᱚ ᱠᱟᱜᱼᱟ᱾ ᱟᱨ ᱛᱟᱨᱯᱚᱨᱮ ᱫᱟᱬᱟ ᱧᱚᱜ ᱦᱩᱭᱩᱜᱼᱟ ᱱᱟᱦᱟᱜ᱾ ᱯᱩᱨᱟᱹ ᱠᱚᱲᱟ ᱠᱚ ᱠᱟᱹᱢᱤ ᱠᱚ ᱪᱷᱩᱴᱟᱹᱣ ᱟᱠᱟᱱ ᱛᱟᱞᱮᱭᱟ᱾ ᱟᱨ ᱥᱮᱴᱮᱨ ᱩᱛᱟᱹᱨ ᱮᱱᱟᱹᱧ᱾ ᱟᱫᱚ ᱱᱚᱜᱼᱚ ᱱᱚᱝᱠᱟ ᱯᱩᱨᱟᱹ ᱠᱚ ᱫᱩᱲᱩᱵ ᱵᱟᱲᱟ ᱟᱠᱟᱱ ᱛᱟᱞᱮᱭᱟ ᱠᱚᱲᱟ ᱠᱚ᱾ ᱪᱮᱞᱮ ᱦᱳ? ᱵᱚᱭᱦᱟ, ᱪᱮᱫ ᱞᱮᱠᱟ ᱢᱮᱱᱟᱜ ᱯᱮ ᱛᱟᱵᱚᱣᱟ? ᱱᱟᱯᱟᱭ ᱜᱮ? ᱦᱮᱸ᱾ ᱟᱫᱚ ᱟᱹᱵᱤᱱ ᱫᱚ? ᱱᱚᱜᱼᱚᱭ ᱞᱤᱧ ᱥᱮᱴᱮᱨ ᱮᱱᱟ, ᱟᱫᱚ ᱥᱚᱵᱚᱜ ᱠᱟᱛᱮ ᱟᱫᱚ᱾ ᱥᱚᱵᱚᱜ ᱥᱚᱵᱚᱜ ᱛᱮ᱾ ᱢᱟᱱᱮ ᱦᱟᱱᱛᱮ ᱥᱚᱵᱚᱜ, ᱱᱟᱛᱮ ᱥᱚᱵᱚᱜ ᱵᱩᱡᱷᱟᱹᱣ᱾ ᱟᱨ ᱯᱩᱨᱟᱹ ᱯᱮ ᱡᱚᱢ ᱵᱟᱲᱟ ᱠᱟᱛᱮ ᱯᱮ ᱡᱤᱨᱟᱹᱣ ᱠᱟᱱᱟ ᱵᱟᱝ? ᱦᱳᱭ᱾ ᱦᱟᱱᱛᱮ ᱨᱮᱫᱚ ᱞᱚᱠᱷᱚᱱ ᱵᱟᱝ? ᱵᱮᱲᱟ ᱵᱤᱲᱤ ᱨᱮ ᱟᱫᱚ ᱯᱩᱨᱟᱹ ᱥᱤᱴᱤᱝ ᱠᱚᱢᱯᱞᱤᱴ ᱪᱟᱹᱞᱩ ᱟᱠᱟᱱᱟ, ᱯᱩᱨᱟᱹ ᱥᱴᱮᱡᱽ ᱱᱟᱦᱟᱜ ᱯᱩᱨᱟᱹ ᱵᱮᱲᱟ ᱵᱤᱲᱤ ᱨᱮ ᱠᱚᱢᱯᱞᱤᱴᱚᱜ ᱠᱟᱱᱟ᱾ ᱟᱫᱚ ᱮᱠᱫᱚᱢ ᱡᱟᱦᱟᱸ ᱥᱩᱨ ᱠᱚᱨᱮ ᱢᱮᱱᱟᱜ ᱯᱮ ᱛᱟᱵᱚᱱᱟ, ᱟᱹᱰᱤ ᱩᱥᱟᱹᱨᱟ ᱦᱤᱡᱩᱜ ᱛᱟᱵᱚᱱ ᱯᱮ, ᱯᱩᱨᱟᱹ ᱠᱚ ᱪᱷᱩᱴᱟᱹᱣ ᱟᱠᱟᱱᱟ᱾ ᱦᱟᱱᱛᱮ ᱯᱩᱨᱟᱹ ᱦᱟᱱᱮ ᱥᱴᱮᱡᱽ ᱦᱚᱸ ᱠᱚᱢᱯᱞᱤᱴ ᱤᱫᱤ ᱜᱚᱫ ᱟᱠᱟᱱᱟ᱾ ᱟᱞᱮᱭᱟᱜ ᱪᱚᱦᱚᱨ ᱴᱟᱜ ᱵᱟᱝ ᱧᱟᱢᱚᱜ ᱠᱟᱱᱟ᱾ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱚᱦᱚᱨ ᱯᱟᱹᱴᱤ ᱠᱟᱱᱟᱞᱤᱧ ᱱᱟᱜ, ᱦᱮᱸ ᱪᱮ? ᱴᱷᱤᱠ᱾ ᱟᱹᱞᱤᱧ ᱫᱚ ᱟᱹᱰᱤ ᱠᱚᱰᱨᱟ ᱠᱚᱲᱟ, ᱮᱠᱵᱟᱨᱮ ᱯᱩᱨᱟᱹ ᱪᱚᱦᱚᱨ ᱪᱚᱦᱚᱨ᱾ ᱯᱩᱨᱟᱹ ᱠᱚ ᱪᱷᱩᱴᱟᱹᱣ ᱠᱟᱱᱟ᱾ ᱟᱨ ᱟᱯᱮ ᱮᱠᱫᱚᱢ ᱱᱤᱦᱟᱹᱛᱤ ᱦᱤᱡᱩᱜ ᱛᱟᱵᱚᱱ ᱯᱮ 10:30 ᱵᱷᱤᱛᱤᱨ ᱛᱮ᱾ 10:30 ᱛᱮᱜᱮ ᱯᱩᱨᱟᱹ ᱱᱟᱜ ᱮᱦᱚᱵ ᱦᱩᱭᱩᱜᱼᱟ᱾ ᱵᱩᱦᱤ ᱢᱟᱨᱟᱝ ᱫᱷᱟᱨᱟ ᱜᱮᱭᱟ, ᱟᱨ ᱞᱮᱴ ᱞᱮᱠᱷᱟᱱ ᱵᱟᱭ ᱜᱟᱱᱚᱜᱼᱟ᱾ ᱞᱮᱴ ᱞᱮᱠᱷᱟᱱ ᱜᱟᱯᱟ ᱮᱠᱫᱚᱢ ᱦᱟᱱᱛᱮ 8ᱴᱟ ᱜᱚᱫᱚᱜᱼᱟ᱾ ᱟᱫᱚ ᱚᱱᱟᱛᱮ ᱟᱯᱮ ᱞᱚᱜᱚᱱ ᱯᱮ ᱥᱮᱴᱮᱨ ᱞᱮᱠᱷᱟᱱ ᱟᱞᱮ ᱞᱚᱜᱚᱱ ᱞᱮ ᱮᱦᱚᱵᱟ᱾ ᱟᱯᱮ ᱞᱚᱜᱚᱱ ᱦᱤᱡᱩᱜ ᱛᱟᱵᱚᱱ ᱯᱮ᱾ ᱢᱟ ᱛᱚᱵᱮ ᱱᱟᱦᱟᱜ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱫᱚ ᱱᱟᱦᱟᱜ ᱟᱯᱮᱭᱟᱜ ᱛᱟᱺᱜᱤ ᱨᱮᱜᱮ ᱞᱮ ᱛᱟᱦᱮᱸᱭᱮᱱᱟ ᱱᱚᱣᱟ ᱵᱟᱞᱤᱪᱚᱠ ᱡᱟᱛᱨᱟ ᱯᱩᱲᱤᱭᱟᱹ ᱨᱮ᱾